ᱩᱞ ᱫᱚ ᱥᱟᱱᱟᱢ ᱦᱚᱲ ᱜᱮᱯᱮ ᱡᱚᱢ ᱟᱠᱟᱫ ᱜᱮᱭᱟ, ᱢᱮᱱᱠᱷᱟᱱ ᱵᱟᱲᱟᱭᱟᱯᱮ ᱠᱤ ᱩᱞ ᱫᱚ ᱵᱷᱟᱨᱚᱛ ᱨᱮ ᱛᱤᱱ ᱞᱮᱠᱟᱱᱟᱜ ᱢᱮᱱᱟᱜ ᱟᱠᱟᱫᱟ? ᱟᱨ ᱩᱞ ᱠᱷᱚᱱ ᱫᱚ ᱟᱵᱚ ᱪᱮᱫ ᱪᱮᱫ ᱩᱯᱟᱫᱟᱱ ᱵᱚᱱ ᱧᱟᱢ ᱮᱫᱟ? ᱫᱟᱨᱟᱢ ᱥᱟᱱᱟᱢ ᱠᱚ᱾ ᱩᱞ ᱫᱟᱨᱮ ᱫᱚ ᱵᱟᱝᱞᱟᱫᱮᱥ ᱨᱮᱱᱟᱜ ᱢᱤᱫᱴᱮᱱ ᱡᱟᱹᱛᱤᱭᱟᱹᱨᱤ ᱫᱟᱨᱮ ᱠᱟᱱᱟ᱾ ᱟᱨ ᱩᱞ ᱫᱟᱨᱮ ᱨᱮᱱᱟᱜ ᱧᱩᱛᱩᱢ ᱫᱚ ᱦᱩᱭᱩᱜ ᱠᱟᱱᱟ ᱢᱮᱜᱱᱤᱯᱷᱮᱨᱟ ᱤᱱᱰᱤᱠᱟ᱾ ᱩᱞ ᱨᱮᱱᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱮᱱᱟᱠᱟᱨᱰᱤᱭᱮᱨᱟ᱾ ᱟᱨ ᱩᱞ ᱫᱟᱨᱮ ᱫᱚ ᱵᱚᱪᱷᱚᱨ ᱨᱮᱱᱟᱜ ᱥᱟᱱᱟᱢ ᱚᱠᱛᱚ ᱜᱮ᱾ ᱩᱞ ᱠᱷᱚᱱ ᱫᱚ ᱟᱵᱚ ᱫᱚ ᱵᱷᱤᱴᱟᱢᱤᱱ A, C, D, ᱚᱱᱟ ᱪᱷᱟᱰᱟ ᱠᱟᱛᱮ ᱨᱤᱥᱟᱨᱪ ᱛᱮ ᱱᱚᱣᱟ ᱯᱨᱚᱢᱟᱱ ᱟᱠᱟᱱᱟ ᱡᱮ ᱩᱞ ᱫᱚ ᱟᱵᱚᱣᱟᱜ ᱣᱮᱴ, ᱚᱱᱟ ᱥᱟᱶᱛᱮ ᱠᱮᱱᱥᱟᱨ ᱵᱤᱨᱩᱫᱽ ᱨᱮ ᱯᱷᱟᱭᱤᱴ ᱟᱭ᱾ ᱚᱱᱟ ᱪᱷᱟᱰᱟ ᱠᱟᱛᱮ ᱩᱞ ᱡᱚᱢ ᱠᱟᱛᱮ ᱦᱟᱡᱟᱣ ᱠᱷᱚᱢᱚᱛᱟ ᱨᱮ ᱜᱚᱲᱚᱭ ᱮᱢᱟ ᱵᱚᱱᱟ᱾ ᱫᱚ ᱥᱩᱜᱟᱨ ᱯᱮᱥᱮᱱᱴ ᱥᱮ ᱥᱩᱜᱟᱨ ᱟᱡᱟᱨ ᱨᱮᱱ ᱦᱚᱲ ᱠᱚ ᱴᱷᱮᱱ ᱦᱚᱭᱛᱚ ᱵᱟᱹᱲᱤᱡ ᱟᱜ ᱤᱯᱷᱮᱠᱴ ᱧᱩᱨ ᱫᱟᱲᱮᱭᱟᱜᱼᱟ᱾ ᱩᱞ ᱨᱮᱱᱟᱜ 84% ᱫᱚ ᱫᱟᱜ ᱛᱟᱦᱮᱱᱟ ᱟᱨ 15% ᱫᱚ ᱛᱟᱦᱮᱱᱟ ᱠᱟᱨᱵᱳᱦᱟᱭᱰᱨᱮᱴ ᱟᱨ 1% ᱫᱚ ᱛᱟᱦᱮᱱᱟ ᱯᱨᱳᱴᱤᱱ᱾ ᱵᱷᱟᱨᱚᱛ ᱨᱮ ᱡᱟᱦᱟᱸ ᱛᱤᱱᱟᱹᱜ ᱵᱷᱮᱨᱟᱭᱴᱤ ᱟᱱ ᱩᱞ ᱠᱚ ᱢᱮᱱᱟᱜ ᱟᱠᱟᱫᱟ, ᱚᱱᱟ ᱠᱚ ᱢᱩᱫᱽᱨᱮ ᱩᱞ ᱨᱤᱱᱤᱡ ᱨᱟᱡᱟ ᱫᱚᱭ ᱦᱩᱭᱩᱜ ᱠᱟᱱᱟ ᱟᱞᱯᱷᱚᱱᱥᱤ᱾ ᱱᱚᱣᱟ ᱩᱞ ᱫᱚ ᱢᱚᱦᱟᱨᱟᱥᱴᱨᱚ, ᱜᱩᱡᱽᱨᱟᱴ, ᱚᱱᱟ ᱥᱟᱶ ᱥᱟᱶᱛᱮ ᱠᱚᱨᱱᱟᱴᱚᱠ ᱨᱮᱦᱚᱸ ᱧᱟᱢᱚᱜᱼᱟ᱾ ᱵᱷᱟᱨᱚᱛ ᱨᱮ ᱡᱟᱦᱟᱸ ᱛᱤᱱᱟᱹᱜ ᱵᱷᱮᱨᱟᱭᱴᱤ ᱟᱱ ᱩᱞ ᱠᱚ ᱢᱮᱱᱟᱜᱼᱟ, ᱚᱱᱟ ᱠᱚ ᱢᱩᱫᱽᱨᱮ ᱡᱷᱚᱛᱚ ᱠᱷᱚᱱ ᱴᱮᱥᱴ ᱧᱩᱛᱩᱢ ᱛᱮ ᱡᱟᱦᱟᱸ ᱩᱞ ᱵᱟᱲᱟᱭᱚᱜᱼᱟ ᱥᱮ ᱡᱟᱦᱟᱸ ᱴᱮᱥᱴ ᱧᱩᱛᱩᱢ ᱛᱮ ᱡᱟᱦᱟᱸ ᱩᱞ ᱩᱭᱦᱟᱹᱨ ᱨᱮ ᱦᱤᱡᱩᱜᱼᱟ, ᱚᱱᱟ ᱫᱚ ᱦᱩᱭᱩᱜ ᱠᱟᱱᱟ ᱦᱤᱢᱥᱟᱜᱚᱨ᱾ ᱱᱚᱣᱟ ᱩᱞ ᱫᱚ ᱳᱭᱮᱥᱴ ᱵᱮᱝᱜᱚᱞ ᱨᱮᱱᱟᱜ ᱢᱟᱞᱫᱟ, ᱚᱱᱟ ᱪᱷᱟᱰᱟ ᱠᱟᱛᱮ ᱳᱭᱮᱥᱴ ᱵᱮᱝᱜᱚᱞ ᱨᱮᱱᱟᱜ ᱯᱨᱟᱭ ᱮᱨᱤᱭᱟ ᱨᱮᱜᱮ ᱧᱟᱢᱚᱜᱼᱟ, ᱚᱱᱟ ᱪᱷᱟᱰᱟ ᱠᱟᱛᱮ ᱳᱰᱤᱥᱟ᱾ ᱟᱨ ᱩᱞ ᱨᱮᱱᱟᱜ ᱨᱟᱡᱟ ᱫᱚ ᱦᱩᱭᱩᱜ ᱠᱟᱱᱟ ᱟᱞᱯᱷᱚᱱᱥᱳ᱾ ᱱᱚᱣᱟ ᱩᱞ ᱫᱚ ᱜᱩᱡᱽᱨᱟᱴ, ᱢᱚᱦᱟᱨᱟᱥᱴᱨᱚ, ᱠᱚᱨᱱᱟᱴᱚᱠ, ᱱᱚᱣᱟ ᱯᱚᱱᱚᱛ ᱠᱚᱨᱮ ᱧᱟᱢᱚᱜᱼᱟ᱾ ᱟᱨ ᱚᱱᱟ ᱪᱷᱟᱰᱟ ᱠᱟᱛᱮ ᱟᱹᱰᱤ ᱟᱭᱢᱟ ᱨᱮᱱᱟᱜ ᱵᱷᱮᱨᱟᱭᱴᱤ ᱟᱱ ᱩᱞ ᱠᱚ ᱢᱮᱱᱟᱜ ᱟᱠᱟᱫᱟ᱾ ᱞᱟᱜᱽᱵᱷᱟᱜᱽ 13 ᱵᱷᱮᱨᱟᱭᱴᱤ ᱨᱮᱱᱟᱜ ᱩᱞ ᱢᱮᱱᱟᱜ ᱟᱠᱟᱫᱟ ᱵᱷᱟᱨᱚᱛ ᱨᱮ᱾ ᱟᱨ ᱩᱞ ᱨᱮᱱᱟᱜ ᱢᱟᱨᱠᱮᱴ ᱡᱷᱚᱛᱚ ᱠᱷᱚᱱ ᱢᱟᱨᱟᱝᱟ ᱵᱷᱟᱨᱚᱛ ᱨᱮᱱᱟᱜ ᱤᱱᱴᱟᱨᱱᱮᱥᱱᱟᱞ ᱢᱟᱨᱠᱮᱴ ᱨᱮ᱾